ᱮᱠᱫᱚᱢ ᱚᱱᱟ ᱢᱟ ᱪᱟᱯᱤᱭᱮᱱ᱾ ᱟᱫᱚᱭ ᱢᱮᱛᱟᱭ ᱠᱟᱱᱟ, "ᱱᱩᱜᱼᱩᱭ ᱧᱮᱞᱮ ᱢᱮ, ᱡᱤᱥᱩ ᱢᱟᱹᱥᱤ ᱫᱚ ᱪᱮᱛᱟᱱ ᱨᱮᱜᱮᱭ ᱛᱟᱦᱮᱸᱭᱮᱱᱟ, ᱱᱩᱭ ᱜᱮᱭ ᱵᱟᱧᱪᱟᱣ ᱫᱟᱲᱮᱭᱟᱯᱮᱭᱟ᱾" ᱩᱱᱤ ᱦᱚᱲᱮ ᱤᱥᱟᱹᱭ ᱠᱮᱫᱮᱭᱟ᱾ ᱟᱫᱚ ᱚᱱᱟᱭ ᱵᱟᱰᱟᱭ ᱠᱮᱫ ᱠᱷᱟᱱ ᱦᱚᱲ ᱱᱩᱠᱩ ᱡᱟᱦᱟᱸ ᱫᱚ ᱢᱮᱪᱚᱜ ᱛᱩᱞᱩᱡ ᱠᱚ ᱜᱟᱛᱮᱜ ᱠᱟᱱᱟ, ᱪᱟᱨᱪ ᱨᱮᱠᱚ ᱵᱚᱞᱚᱜ ᱠᱟᱱᱟ, ᱱᱩᱠᱩ ᱦᱚᱲ ᱢᱟᱱᱟ ᱠᱚᱯᱮ᱾ ᱢᱮᱪᱚᱜ ᱢᱟᱠᱚ ᱜᱚᱜᱚᱡ ᱠᱟᱱᱟ ᱥᱮ, ᱢᱮᱪᱚᱜ ᱴᱷᱮᱡ ᱪᱮᱫᱟᱜ ᱩᱱᱠᱩ ᱫᱚ ᱜᱤᱨᱡᱟᱹᱜ ᱞᱟᱹᱜᱤᱫ ᱠᱚ ᱪᱟᱞᱟᱜᱼᱟ? ᱱᱚᱝᱠᱟ ᱵᱚᱠᱟ ᱞᱮᱠᱟ ᱟᱞᱚᱯᱮ ᱠᱟᱹᱢᱤᱭᱟ, ᱵᱩᱡᱷᱟᱹᱣ? ᱡᱟᱦᱟᱸ ᱛᱤᱱᱟᱹᱜ ᱜᱮ 12 ᱠᱟᱨᱚᱱ ᱟᱵᱚ ᱟᱵᱚ ᱛᱟᱞᱟ ᱨᱮᱜᱮ ᱛᱟᱯᱟᱢ ᱠᱟᱹᱡᱤᱭᱟᱹ ᱟᱹᱰᱤ ᱵᱟᱹᱲᱛᱤ ᱢᱮᱱᱟᱜᱼᱟ, ᱦᱤᱝᱥᱟᱹ ᱡᱩᱞᱩᱢ ᱟᱹᱰᱤ ᱠᱟᱡᱟᱠ ᱢᱮᱱᱟᱜᱼᱟ᱾ ᱛᱮᱦᱮᱧ ᱟᱵᱚ ᱟᱵᱚ ᱦᱚᱲ ᱢᱚᱫᱽᱫᱷᱮ ᱨᱮᱜᱮ ᱜᱟᱫᱫᱟᱨ ᱢᱮᱱᱟᱜ ᱵᱚᱱᱟ, ᱥᱚᱛᱨᱩ ᱵᱟᱹᱭᱨᱤ ᱢᱮᱱᱟᱜ ᱵᱚᱱᱟ᱾ ᱮᱭ ᱠᱷᱟᱹᱛᱤᱨ ᱛᱮ ᱛᱮᱦᱮᱧ ᱟᱵᱚ ᱱᱚᱝᱠᱟ ᱫᱚᱥᱟ ᱟᱥᱟᱢ ᱯᱚᱱᱚᱛ ᱨᱮ᱾ ᱟᱹᱰᱤ ᱛᱮ ᱦᱟᱦᱟᱲᱟ ᱟᱨ ᱫᱩᱠᱡᱚᱱᱚᱠ ᱠᱟᱛᱷᱟ ᱠᱟᱱᱟ᱾ ᱡᱟᱵ ᱱᱚᱣᱟ ᱠᱚ ᱠᱟᱛᱷᱟ ᱤᱧ ᱵᱟᱲᱟᱭ ᱠᱮᱫᱟ ᱟᱨᱤᱧ ᱜᱩᱱᱟᱹᱱ ᱮᱱᱟᱹᱧ, ᱦᱩᱫᱤᱥ ᱮᱱᱟᱹᱧ, ᱛᱚᱵᱮ ᱥᱟᱹᱨᱤᱜᱮ ᱟᱹᱰᱤ ᱛᱮ ᱦᱟᱦᱟᱲᱟᱧ ᱵᱩᱡᱷᱟᱹᱣ ᱠᱮᱫᱟ, ᱟᱹᱰᱤ ᱛᱮ ᱫᱩᱠ ᱦᱚᱸᱧ ᱵᱩᱡᱷᱟᱹᱣ ᱠᱮᱫᱟ ᱟᱨ ᱠᱚᱥᱴᱚ ᱦᱚᱸᱧ ᱵᱩᱡᱷᱟᱹᱣ ᱠᱮᱫᱟ᱾ ᱛᱚ ᱜᱟᱛᱮ ᱠᱚ, ᱟᱵᱚ ᱠᱚ ᱥᱟᱢᱟᱝ ᱨᱮ ᱵᱟᱨᱭᱟ ᱵᱷᱤᱰᱤᱭᱳ, ᱵᱟᱵᱟᱨ ᱜᱚᱴᱟᱝ ᱵᱷᱤᱰᱤᱭᱳ ᱟᱹᱰᱤ ᱛᱮ ᱵᱷᱟᱭᱨᱟᱞᱚᱜ ᱠᱟᱱᱟ ᱥᱮ ᱥᱳᱥᱟᱞ ᱢᱤᱰᱤᱭᱟ ᱨᱮ ᱟᱹᱰᱤ ᱡᱟᱠ ᱛᱟᱹᱠᱤᱡ ᱵᱟᱲᱟᱭ ᱠᱟᱱᱟ᱾ ᱛᱚ ᱚᱱᱟᱛᱮᱧ ᱦᱩᱫᱤᱥ ᱮᱱᱟ, ᱜᱩᱱᱟᱹᱱ ᱮᱱᱟᱹᱧ, ᱛᱮᱦᱮᱧ ᱥᱳᱥᱟᱞ ᱢᱤᱰᱤᱭᱟ ᱛᱟᱞᱟᱨᱮ ᱩᱫᱩᱜ ᱦᱚᱸ ᱡᱟᱹᱨᱩᱲ ᱠᱟᱱ ᱜᱮᱭᱟ᱾ ᱠᱟᱨᱚᱱ ᱪᱮᱫᱟᱜ ᱥᱮ ᱚᱱᱠᱟᱱ ᱠᱟᱛᱷᱟ ᱠᱟᱱ ᱜᱮᱭᱟ ᱵᱷᱟᱹᱭ᱾ ᱟᱨ ᱛᱮᱦᱮᱧ ᱟᱥᱟᱢ ᱯᱚᱱᱚᱛ ᱨᱮᱱᱟᱜ ᱨᱤᱭᱮᱞᱤᱴᱤ ᱪᱮᱫ ᱠᱟᱱᱟ? ᱟᱥᱟᱢ ᱯᱚᱱᱚᱛ ᱨᱮ ᱡᱟᱦᱟᱸ ᱠᱚ ᱡᱮᱨᱮᱫ ᱟᱵᱚᱱ ᱠᱟᱱᱟ ᱥᱮ ᱠᱚ ᱡᱩᱸᱰᱤ ᱟᱵᱚᱱ ᱠᱟᱱᱟ, ᱵᱮᱯᱷᱟᱞᱛᱩ ᱵᱷᱟᱵᱮ ᱟᱵᱚ ᱠᱚ ᱮᱨᱮᱥᱴ ᱮᱫ ᱵᱚᱱᱟ, ᱟᱯᱮ ᱱᱚᱣᱟ ᱦᱚᱸᱯᱮ ᱵᱟᱲᱟᱭ ᱜᱮᱭᱟ᱾ ᱛᱚᱵᱮ ᱚᱱᱟ ᱨᱮᱱᱟᱜ ᱠᱟᱨᱚᱱ ᱪᱮᱫ ᱠᱟᱱᱟ? ᱛᱮᱦᱮᱧ ᱥᱟᱱᱛᱟᱞ ᱦᱚᱯᱚᱱ ᱪᱮᱫᱟᱜ ᱵᱟᱝᱵᱚᱱ ᱡᱚᱴᱚᱜ ᱠᱟᱱᱟ? ᱱᱚᱣᱟ ᱨᱮᱱᱟᱜ ᱦᱚᱸ ᱠᱟᱨᱚᱱ ᱢᱮᱱᱟᱜᱼᱟ᱾ ᱱᱚᱣᱟ ᱨᱮᱱᱟᱜ ᱠᱟᱨᱚᱱ ᱦᱚᱸᱧ ᱞᱟᱹᱭ ᱟᱯᱮᱭᱟ᱾ ᱠᱟᱨᱚᱱ ᱪᱮᱫᱟᱜ ᱥᱮ ᱥᱳᱥᱟᱞ ᱢᱤᱰᱤᱭᱟ ᱦᱚᱛᱮ ᱛᱮ ᱡᱟᱦᱟᱸ ᱞᱮᱠᱟ ᱵᱟᱲᱟᱭᱚᱜ ᱠᱟᱱᱟ ᱥᱮ ᱟᱸᱡᱚᱢᱚᱜ ᱠᱟᱱᱟ, ᱟᱸᱡᱚᱢ ᱠᱟᱛᱮ ᱟᱹᱰᱤ ᱛᱮ ᱫᱩᱠ ᱟᱨ ᱵᱷᱟᱵᱽᱱᱟᱧ ᱟᱹᱭᱠᱟᱹᱣ ᱮᱫᱟ ᱤᱧ ᱫᱚ᱾ ᱟᱨ ᱟᱹᱰᱤ ᱛᱮ ᱜᱩᱱᱟᱹᱱ ᱨᱤᱧ ᱯᱟᱲᱟᱣ ᱠᱟᱱᱟ, ᱥᱟᱹᱨᱤᱜᱮ ᱚᱱᱠᱟ ᱠᱤ ᱦᱩᱭᱩᱜᱚᱜᱼᱟ? ᱥᱟᱹᱨᱤᱜᱮ ᱟᱵᱚ ᱥᱟᱱᱛᱟᱞ ᱦᱚᱯᱚᱱ ᱠᱚ ᱱᱚᱝᱠᱟᱱᱟ? ᱛᱮᱦᱮᱧ ᱟᱯᱮ ᱯᱮ ᱵᱟᱲᱟᱭ ᱜᱮᱭᱟ ᱪᱮ ᱵᱚᱞᱮ ᱟᱥᱟᱢ ᱯᱚᱱᱚᱛ ᱨᱮ ᱡᱟᱦᱟᱸᱭ ᱢᱮᱪᱚ ᱡᱟᱹᱛ ᱢᱮᱱᱟᱜ ᱠᱚᱣᱟ, ᱟᱵᱚ ᱥᱟᱱᱛᱟᱞ ᱦᱚᱯᱚᱱ ᱛᱤᱱᱟᱹᱜ ᱠᱟᱡᱟᱠ ᱠᱚ ᱥᱟᱥᱤᱛᱮᱫ ᱵᱚᱱᱟ, ᱴᱚᱨᱪᱟᱨᱮᱫ ᱵᱚᱱᱟ ᱠᱚ, ᱡᱟᱭ ᱡᱩᱞᱩᱢ ᱠᱚᱪᱞᱚᱱᱮᱫ ᱵᱚᱱᱟ ᱠᱚ, ᱵᱮᱯᱷᱟᱞᱛᱩ ᱵᱷᱟᱵᱮ ᱛᱮᱦᱮᱧ ᱠᱚ ᱮᱨᱮᱥᱴ ᱦᱚᱪᱚᱭᱮᱫ ᱵᱚᱱᱟ, ᱟᱯᱮ ᱱᱚᱣᱟ ᱦᱚᱸᱯᱮ ᱵᱟᱲᱟᱭ ᱜᱮᱭᱟ, ᱦᱮᱸ ᱥᱮ ᱵᱟᱝ? ᱛᱚᱵᱮ ᱮᱱᱛᱮ ᱨᱮᱦᱚᱸ ᱟᱵᱚ ᱥᱟᱱᱛᱟᱞ ᱦᱚᱯᱚᱱ ᱢᱮᱪᱚᱣᱟᱜ ᱠᱟᱛᱷᱟ ᱛᱮᱵᱚᱱ ᱩᱴᱷᱟ ᱵᱚᱥᱟᱜ ᱠᱟᱱᱟ, ᱫᱩᱲᱩᱵ ᱛᱤᱸᱜᱩ ᱠᱟᱱᱟ ᱵᱚᱱ, ᱱᱚᱣᱟ ᱛᱤᱱᱟᱹᱜ ᱜᱟᱱ ᱥᱟᱹᱦᱤ ᱵᱚᱱ ᱪᱮᱠᱟᱭᱮᱫᱟ? ᱡᱟᱦᱟᱸ ᱞᱮᱠᱟ ᱤᱧ ᱵᱷᱤᱰᱤᱭᱳ ᱢᱟᱫᱽᱫᱷᱚᱢ ᱛᱮ ᱱᱚᱣᱟ ᱠᱟᱛᱷᱟ ᱫᱚᱧ ᱵᱟᱲᱟᱭ ᱠᱟᱜᱼᱟ, ᱥᱮ ᱵᱟᱨᱭᱟ ᱵᱷᱤᱰᱤᱭᱳ ᱱᱟᱦᱟᱜ ᱯᱩᱨᱟᱹ ᱫᱷᱟᱢᱟᱞᱮ ᱢᱟᱪᱟᱣ ᱠᱟᱜᱼᱟ, ᱟᱯᱮ ᱫᱷᱟᱹᱨᱤᱡ ᱥᱮᱴᱮᱨ ᱠᱟᱱᱟ ᱥᱮ ᱵᱟᱝ ᱥᱮᱴᱮᱨ ᱠᱟᱱᱟ, ᱤᱧ ᱦᱩᱫᱤᱥ ᱮᱱᱟ, ᱪᱚᱞᱚ ᱛᱟᱦᱞᱮ ᱱᱚᱣᱟ ᱵᱷᱤᱰᱤᱭᱳ ᱟᱨ ᱟᱥᱟᱢ ᱨᱮᱱᱟᱜ ᱨᱤᱭᱟᱞᱤᱴᱤ ᱪᱮᱫ ᱠᱟᱱᱟ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱯᱮᱭᱟ᱾ ᱟᱨ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱟᱨ ᱦᱮᱸ, ᱟᱯᱮ ᱟᱹᱰᱤ ᱟᱭᱢᱟ ᱜᱟᱱ ᱦᱚᱲ ᱱᱟᱦᱟᱜ ᱡᱟᱦᱟᱸᱭ ᱤᱥᱟᱹᱭ ᱥᱚᱢᱟᱡᱽ ᱠᱷᱚᱱ ᱢᱮᱱᱟᱜ ᱯᱮ ᱛᱟᱵᱚᱱᱟ, ᱛᱷᱚᱲᱟ ᱫᱩᱠ ᱟᱨ ᱠᱚᱥᱴᱚ ᱫᱚᱯᱮ ᱟᱹᱭᱠᱟᱹᱣ ᱜᱮᱭᱟ ᱱᱟᱦᱟᱜ᱾ ᱠᱟᱨᱚᱱ ᱪᱮᱫᱟᱜ ᱥᱮ ᱚᱱᱠᱟᱱᱟᱜ ᱠᱟᱛᱷᱟ ᱠᱟᱱ ᱜᱮᱭᱟ ᱵᱷᱟᱹᱭ᱾ ᱠᱟᱨᱚᱱ ᱪᱮᱫᱟᱜ ᱥᱮ ᱡᱟᱦᱟᱸ ᱟᱵᱚ ᱫᱚ ᱥᱟᱪᱪᱟᱭ ᱠᱟᱱᱟ, ᱥᱟᱪᱪᱟᱭ ᱜᱮ ᱱᱟᱦᱟᱜ ᱵᱚᱱ ᱥᱟᱵ ᱨᱟᱠᱟᱵᱟ, ᱱᱟᱠᱤ ᱮᱲᱮ ᱠᱟᱛᱷᱟ ᱱᱚᱰᱮ ᱵᱚᱱ ᱞᱟᱹᱭᱟ, ᱛᱤᱥ ᱨᱮᱦᱚᱸ ᱵᱟᱝᱟ᱾ ᱛᱚ ᱤᱥᱟᱹᱭ ᱵᱚᱭᱦᱟ ᱡᱟᱦᱟᱸ ᱛᱤᱱᱟᱹᱜ ᱢᱮᱱᱟᱜ ᱯᱮᱭᱟ, ᱤᱧᱟᱹᱜ ᱵᱷᱤᱰᱤᱭᱳ ᱯᱮ ᱧᱮᱞᱮᱫ ᱠᱟᱱᱟ, ᱤᱧ ᱵᱟᱲᱟᱭ ᱜᱮᱭᱟ᱾ ᱛᱚᱵᱮ ᱚᱱᱟ ᱞᱟᱹᱜᱤᱫ ᱛᱮ ᱯᱟᱹᱦᱤᱞ ᱨᱮ ᱟᱯᱮ ᱴᱷᱮᱱ ᱤᱠᱟᱹ ᱥᱮ ᱠᱷᱚᱢᱟᱧ ᱠᱷᱚᱡᱚᱜᱚᱜ ᱠᱟᱱᱟ ᱡᱮ ᱵᱚᱞᱮ ᱟᱯᱮ ᱜᱟᱹᱞᱛᱤ ᱟᱞᱚᱯᱮ ᱵᱩᱡᱷᱟᱹᱣᱧᱟ, ᱵᱷᱩᱞ ᱟᱞᱚᱯᱮ ᱵᱩᱡᱷᱟᱹᱣᱧᱟ, ᱠᱟᱨᱚᱱ ᱡᱮᱴᱟ ᱨᱤᱭᱟᱞᱤᱴᱤ ᱠᱟᱱᱟ ᱱᱟᱦᱟᱜ, ᱚᱱᱟᱜᱮ ᱱᱚᱣᱟ ᱵᱷᱤᱰᱤᱭᱳ ᱨᱮ ᱛᱮᱦᱮᱧ ᱜᱟᱯᱟᱞᱢᱟᱨᱟᱣ ᱵᱚᱱ ᱞᱟᱹᱭ ᱯᱮ ᱛᱟᱵᱚᱱᱟᱹᱧ᱾ ᱠᱟᱨᱚᱱ ᱪᱮᱫᱟᱜ ᱥᱮ ᱟᱹᱰᱤ ᱛᱮ ᱢᱚᱱᱮ ᱨᱮ ᱴᱷᱤᱠ ᱵᱟᱹᱧ ᱵᱩᱡᱷᱟᱹᱣ ᱮᱫᱟ, ᱚᱱᱟ ᱠᱷᱟᱹᱛᱤᱨ ᱛᱮ ᱱᱚᱣᱟ ᱵᱷᱤᱰᱤᱭᱳ ᱱᱟᱦᱟᱜ ᱵᱮᱱᱟᱣ ᱞᱟᱜᱟᱣᱤᱧ ᱠᱟᱱᱟ, ᱴᱷᱤᱠ ᱜᱮᱭᱟ? ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱤᱱᱴᱨᱳ ᱯᱮ ᱧᱮᱞ ᱠᱮᱜᱼᱟ, ᱵᱟᱵᱟᱨ ᱜᱚᱴᱟᱝ ᱤᱱᱴᱨᱳ ᱯᱮ ᱧᱮᱞ ᱠᱮᱫᱟ ᱟᱯᱮ, ᱟᱨ ᱯᱮ ᱵᱩᱡᱷᱟᱹᱣ ᱠᱮᱫ ᱜᱮᱭᱟ ᱯᱟᱥᱮᱡ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ ᱱᱚᱣᱟ ᱫᱚ᱾ ᱛᱤᱦᱤᱧ ᱡᱟᱦᱟᱸ ᱠᱞᱤᱯ ᱟᱵᱚ ᱴᱷᱮᱱ ᱥᱮᱴᱮᱨ ᱟᱠᱟᱱᱟ ᱵᱚᱭᱦᱟ, ᱚᱱᱟ ᱧᱮᱞ ᱠᱟᱛᱮ ᱟᱹᱰᱤ ᱛᱮ ᱵᱷᱟᱵᱽᱱᱟᱧ ᱟᱹᱭᱠᱟᱹᱣ ᱠᱮᱫᱟ᱾ ᱱᱤᱭᱟᱹ ᱥᱚᱢᱚᱭ ᱨᱮ ᱱᱚᱝᱠᱟᱱᱟᱜ ᱠᱟᱛᱷᱟ ᱟᱵᱚ ᱴᱷᱮᱱ ᱥᱚᱫᱚᱨᱚᱜ ᱠᱟᱱᱟ ᱥᱮ ᱟᱸᱡᱚᱢᱚᱜ ᱠᱟᱱᱟ, ᱟᱹᱰᱤ ᱛᱮ ᱪᱤᱱᱛᱟᱹ ᱨᱮᱧ ᱯᱟᱲᱟᱣ ᱠᱟᱱᱟ ᱟᱨ ᱟᱹᱰᱤ ᱠᱟᱡᱟᱠ ᱵᱷᱟᱵᱽᱱᱟ ᱨᱮᱧ ᱯᱟᱲᱟᱣ ᱠᱟᱱᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱡᱟᱦᱟᱸᱭ ᱤᱥᱟᱹᱭ ᱵᱚᱭᱦᱟ ᱠᱚ ᱢᱮᱱᱟᱜ ᱯᱮᱭᱟ, ᱛᱚ ᱟᱯᱮ ᱱᱟᱦᱟᱜ ᱟᱹᱰᱤ ᱴᱷᱮᱥ ᱯᱚᱦᱚᱸᱪᱟᱣ ᱯᱮᱭᱟ ᱥᱮ ᱛᱷᱚᱲᱟ ᱜᱟᱱ ᱚᱥᱩᱵᱤᱫᱷᱟ ᱯᱮ ᱵᱩᱡᱷᱟᱹᱣᱟ, ᱟᱨ ᱤᱧ ᱦᱚᱸᱯᱮ ᱨᱟᱸᱜᱟᱣᱤᱧ ᱜᱮᱭᱟ, ᱤᱧ ᱵᱟᱲᱟᱭ ᱜᱮᱭᱟ ᱱᱚᱣᱟ ᱦᱚᱸ᱾ ᱛᱚ ᱢᱚᱱᱮ ᱨᱮ ᱠᱚᱥᱴᱚ ᱟᱞᱚᱯᱮ ᱵᱩᱡᱷᱟᱹᱣᱟ, ᱮᱠᱥᱮᱯᱴ ᱛᱟᱵᱚᱱ ᱯᱮ᱾ ᱛᱷᱚᱲᱟ ᱜᱟᱱ ᱟᱯᱮ ᱥᱟᱱᱟᱢ ᱦᱚᱲ ᱴᱷᱮᱱ ᱤᱠᱟᱹᱧ ᱠᱷᱚᱡᱚᱜ ᱠᱟᱱᱟ, ᱡᱩᱫᱤ ᱡᱟᱦᱟᱱᱟᱜ ᱤᱧ ᱜᱟᱹᱞᱛᱤ ᱠᱟᱜᱼᱟ ᱵᱚᱭᱦᱟ, ᱛᱟᱦᱚᱞᱮ ᱢᱟᱯ ᱠᱟᱹᱧ ᱯᱮ ᱱᱟᱦᱟᱜ᱾ ᱛᱚ ᱤᱧ ᱱᱚᱣᱟ ᱡᱟᱦᱟᱸ ᱵᱷᱤᱰᱤᱭᱳ ᱠᱞᱤᱯ ᱠᱟᱱᱟ, ᱯᱷᱩᱴᱮᱡᱽ ᱠᱟᱱᱟ, ᱩᱫᱩᱜ ᱞᱟᱹᱜᱤᱫ ᱛᱮᱧ ᱢᱚᱡᱽᱵᱩᱨᱚᱜ ᱠᱟᱱᱟ᱾ ᱠᱟᱨᱚᱱ ᱪᱮᱫᱟᱜ ᱥᱮ ᱛᱮᱦᱮᱧ ᱚᱱᱠᱟᱱ ᱠᱟᱛᱷᱟ ᱠᱟᱱ ᱜᱮᱭᱟ ᱵᱷᱟᱹᱭ᱾ ᱛᱮᱦᱮᱧ ᱡᱩᱫᱤ ᱟᱵᱚ ᱵᱚᱱ ᱥᱮᱸᱫᱽᱨᱟᱭᱟ, ᱥᱟᱱᱟᱢ ᱥᱮᱫ ᱠᱷᱚᱱ ᱥᱮᱸᱫᱽᱨᱟ ᱞᱟᱜᱟᱣ ᱵᱚᱱᱟ, ᱟᱨ ᱵᱟᱝᱠᱷᱟᱱ ᱫᱚ ᱢᱤᱫ ᱥᱮᱫ ᱠᱷᱚᱱ ᱵᱚᱱ ᱥᱮᱸᱫᱽᱨᱟᱭᱟ ᱟᱨ ᱢᱤᱫ ᱥᱮᱫ ᱠᱷᱚᱱ ᱪᱟᱞᱟᱜ ᱛᱟᱵᱚᱱᱟ᱾ ᱛᱚ ᱪᱮᱫ ᱯᱷᱟᱭᱫᱟ ᱦᱩᱭᱱᱟ? ᱛᱮᱦᱮᱧ ᱡᱚᱛᱚ ᱥᱮᱫ ᱠᱷᱚᱱ ᱮᱥᱮᱫ ᱟᱹᱪᱩᱨ ᱠᱟᱛᱮ ᱛᱚᱵᱮ ᱟᱹᱱᱤᱡ ᱜᱮ ᱟᱵᱚ ᱡᱟᱦᱟᱱᱟᱜ ᱠᱟᱹᱢᱤ ᱦᱚᱨᱟ ᱵᱚᱱ ᱮᱛᱚᱦᱚᱵ ᱫᱟᱲᱮᱭᱟᱜᱼᱟ, ᱦᱮᱸ ᱥᱮ ᱵᱟᱝ? ᱴᱷᱤᱠ ᱚᱱᱠᱟ ᱜᱮ ᱛᱮᱦᱮᱧ ᱡᱩᱫᱤ ᱟᱵᱚ ᱥᱟᱱᱟᱢ ᱨᱮᱱᱟᱜ ᱵᱚᱱ ᱪᱟᱨᱪᱟ ᱠᱟᱱᱟ, ᱛᱮᱦᱮᱧ ᱱᱚᱣᱟ ᱨᱮᱱᱟᱜ ᱫᱚ ᱪᱮᱫᱟᱜ ᱵᱟᱝ? ᱱᱚᱣᱟ ᱦᱚᱸ ᱪᱟᱨᱪᱟ ᱡᱟᱹᱨᱩᱲ ᱠᱟᱱ ᱜᱮᱭᱟ᱾ ᱡᱟᱦᱟᱸ ᱨᱤᱭᱮᱞ ᱨᱮ ᱪᱟᱞᱟᱜ ᱠᱟᱱᱟ, ᱡᱟᱦᱟᱸ ᱨᱤᱭᱮᱞᱤᱴᱤ ᱠᱟᱱᱟ, ᱚᱱᱟ ᱫᱚ ᱨᱚᱲ ᱫᱚ ᱮᱠᱟᱞ ᱱᱤᱦᱟᱹᱛᱤ ᱡᱟᱹᱨᱩᱲᱤ ᱠᱟᱱ ᱜᱮᱭᱟ᱾ ᱛᱚ ᱴᱷᱤᱠ ᱱᱚᱣᱟᱴᱟᱜ ᱦᱚᱸ ᱨᱤᱭᱮᱞᱤᱴᱤ ᱠᱟᱱᱟ, ᱨᱤᱭᱮᱞ ᱠᱟᱱᱟ᱾ ᱡᱟᱦᱟᱸ ᱩᱱᱠᱤᱱ ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ, ᱚᱱᱟ ᱫᱚ ᱠᱞᱤᱯ ᱫᱚ ᱠᱟᱱᱟ ᱱᱟᱦᱟᱜ, ᱢᱤᱫᱴᱟᱝ ᱫᱚ ᱢᱤᱫᱴᱟᱝ ᱵᱟᱹᱵᱩ ᱠᱚᱲᱟᱣᱟᱜ ᱠᱟᱱᱟ, ᱟᱨ ᱫᱚᱥᱟᱨᱟᱜ ᱫᱚ ᱟᱵᱚᱨᱮᱱ ᱡᱟᱦᱟᱸᱭ ᱥᱮᱸᱜᱮᱞ ᱚᱵᱷᱤᱡᱟᱱ ᱠᱟᱨᱭᱟᱠᱟᱨᱛᱟ, ᱟᱥᱟᱢ ᱯᱚᱱᱚᱛ ᱨᱮᱱ ᱯᱨᱮᱥᱤᱰᱮᱱᱴ ᱠᱟᱱᱟᱭ ᱱᱟᱦᱟᱜ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ, ᱡᱟᱦᱟᱸ ᱫᱚ ᱧᱩᱛᱩᱢ ᱠᱟᱱ ᱛᱟᱭᱟ ᱥᱳᱦᱚᱱ ᱦᱮᱢᱵᱨᱚᱢ᱾ ᱴᱷᱤᱠ ᱜᱮᱭᱟ, ᱱᱩᱭ ᱥᱳᱦᱚᱱ ᱦᱮᱢᱵᱨᱚᱢ ᱜᱚᱢᱠᱮ ᱜᱮ ᱱᱟᱦᱟᱜ ᱛᱮᱦᱮᱧ ᱟᱵᱚᱭ ᱞᱟᱹᱭ ᱠᱟᱣᱟᱫ ᱵᱚᱱᱟ ᱚᱠᱟ ᱞᱮᱠᱟ ᱵᱷᱟᱵᱽᱛᱮ ᱟᱥᱟᱢ ᱯᱚᱱᱚᱛ ᱨᱮ ᱪᱟᱞᱟᱜ ᱠᱟᱱᱟ, ᱥᱮ ᱩᱱᱤ ᱵᱟᱹᱵᱩ ᱠᱚᱲᱟ ᱡᱟᱦᱟᱸᱭ ᱵᱚᱱ ᱧᱮᱞ ᱠᱮᱫᱮᱭᱟ, ᱩᱱᱤ ᱦᱚᱸ ᱟᱹᱰᱤ ᱢᱚᱡᱽ ᱛᱮᱜᱮᱭ ᱞᱟᱹᱭ ᱠᱟᱣᱟᱫ ᱵᱚᱱᱟ᱾ ᱛᱚᱵᱮ ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ ᱵᱟᱝ ᱥᱟᱹᱨᱤᱭᱟ, ᱛᱮᱦᱮᱧ ᱟᱯᱱᱟᱨ ᱢᱮᱫ ᱛᱮ ᱥᱮ ᱞᱩᱛᱩᱨ ᱛᱮ ᱵᱟᱝᱵᱚᱱ ᱟᱸᱡᱚᱢ ᱞᱮᱠᱷᱟᱡ ᱚᱠᱚᱭ ᱦᱚᱸ ᱵᱟᱝᱵᱚᱱ ᱯᱟᱹᱛᱭᱟᱹᱜᱼᱟ, ᱦᱮᱸ ᱥᱮ ᱵᱟᱝ? ᱛᱚᱵᱮ ᱪᱚᱞᱚ ᱮᱱᱠᱷᱟᱱ ᱯᱟᱹᱦᱤᱞ ᱨᱮ ᱩᱱᱤ ᱵᱟᱹᱵᱩ ᱠᱚᱲᱟ ᱡᱟᱦᱟᱸᱭ ᱠᱟᱛᱷᱟᱭ ᱨᱚᱲ ᱠᱟᱜᱼᱟ, ᱩᱱᱤᱭᱟᱜ ᱵᱚᱱ ᱟᱸᱡᱚᱢ ᱢᱟᱲᱟᱝ ᱠᱟᱜ ᱞᱮᱜᱮ, ᱚᱱᱟ ᱛᱟᱭᱚᱢ ᱱᱟᱦᱟᱜ ᱩᱱᱤ ᱯᱨᱮᱥᱤᱰᱮᱱᱴ ᱥᱳᱦᱚᱱ ᱦᱮᱢᱵᱨᱚᱢᱟᱜ ᱠᱟᱛᱷᱟ ᱵᱚᱱ ᱟᱸᱡᱚᱢᱟ᱾ ᱛᱚ ᱪᱚᱞᱚ ᱛᱟᱦᱚᱞᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱜᱮ, ᱚᱱᱟ ᱛᱟᱭᱚᱢ ᱱᱟᱦᱟᱜ ᱵᱚᱱ ᱡᱟᱦᱟᱸ ᱛᱤᱱᱟᱹᱜ ᱜᱮ ᱱᱩᱠᱩ ᱤᱥᱟᱹᱭ ᱨᱳᱥᱴᱟᱨ ᱠᱚ ᱢᱮᱱᱟᱜ ᱠᱚᱣᱟ ᱥᱮ ᱥᱟᱱᱛᱟᱞ ᱠᱷᱚᱱ, ᱛᱚ ᱱᱩᱠᱩ ᱜᱮ ᱢᱮᱛᱟ ᱠᱚ ᱠᱟᱱᱟ, ᱱᱩᱠᱩ ᱟᱯᱮ ᱨᱮᱱ ᱦᱚᱲ, ᱱᱩᱠᱩ ᱡᱟᱦᱟᱸ ᱫᱚ ᱢᱮᱪᱚᱜ ᱛᱩᱞᱩᱡ ᱠᱚ ᱜᱟᱛᱮᱜ ᱠᱟᱱᱟ, ᱪᱟᱨᱪ ᱨᱮᱠᱚ ᱵᱚᱞᱚᱜ ᱠᱟᱱᱟ, ᱱᱩᱠᱩ ᱦᱚᱲ ᱢᱟᱱᱟ ᱠᱚᱯᱮ᱾ ᱢᱮᱪᱚᱜ ᱢᱟᱠᱚ ᱜᱚᱜᱚᱡ ᱠᱟᱱᱟ ᱥᱮ, ᱢᱮᱪᱚᱜ ᱴᱷᱮᱡ ᱪᱮᱫᱟᱜ ᱩᱱᱠᱩ ᱫᱚ ᱜᱤᱨᱡᱟᱹᱜ ᱞᱟᱹᱜᱤᱫ ᱠᱚ ᱪᱟᱞᱟᱜᱼᱟ? ᱱᱚᱝᱠᱟ ᱵᱚᱠᱟ ᱞᱮᱠᱟ ᱟᱞᱚᱯᱮ ᱠᱟᱹᱢᱤᱭᱟ, ᱵᱩᱡᱷᱟᱹᱣ? ᱡᱟᱦᱟᱸ ᱛᱤᱱᱟᱹᱜ ᱜᱮ 12 ᱜᱚᱴᱟᱝ ᱯᱟᱹᱨᱤᱥ ᱵᱷᱤᱛᱨᱤ ᱠᱷᱚᱱ ᱯᱮ ᱠᱚᱱᱵᱷᱟᱨᱴ ᱟᱠᱟᱱᱟ, ᱠᱷᱨᱤᱥᱴᱟᱱ ᱫᱷᱚᱨᱢᱚ ᱯᱮ ᱢᱟᱱᱟᱣ ᱠᱟᱜᱼᱟ, ᱱᱤᱱᱟᱹᱜ ᱞᱮᱞᱦᱟ ᱞᱮᱠᱟ ᱫᱚ ᱟᱞᱚᱯᱮ ᱠᱟᱹᱢᱤ ᱛᱟᱵᱚᱱᱟ, ᱵᱩᱡᱷᱟᱹᱣ? ᱟᱵᱚ ᱟᱹᱛᱩ ᱥᱚᱢᱟᱡᱽ ᱨᱮᱱ ᱢᱟᱹᱡᱷᱤ ᱯᱟᱨᱟᱱᱤᱠ, ᱜᱚᱰᱮᱛ ᱱᱩᱠᱩ ᱵᱚᱜᱫᱚ ᱞᱟᱥᱮᱨ ᱥᱚᱢᱟᱡᱽ ᱵᱟᱧᱪᱟᱣ ᱞᱟᱹᱜᱤᱫ ᱠᱚ ᱠᱟᱹᱢᱤ ᱠᱟᱱ, ᱱᱩᱠᱩ ᱟᱹᱛᱩ ᱴᱚᱞᱟ ᱨᱮ ᱱᱩᱠᱩ ᱫᱚᱱ ᱯᱟᱨᱚᱢ ᱠᱟᱛᱮ ᱯᱮ ᱟᱵᱚᱨᱮᱱ ᱵᱚᱸᱜᱟ ᱵᱩᱨᱩ ᱪᱷᱤ ᱛᱷᱩ ᱦᱤᱨᱠᱟᱹ ᱠᱟᱛᱮ ᱯᱮ ᱮᱴᱟᱜ ᱫᱷᱚᱨᱚᱢ ᱯᱮ ᱟᱯᱱᱟᱨ ᱠᱟᱫᱟ᱾ ᱛᱚ ᱟᱯᱱᱟᱨ ᱠᱟᱛᱮ ᱟᱯᱮ ᱟᱯᱮ ᱞᱮᱠᱟ ᱛᱟᱦᱮᱱ ᱯᱮ, ᱮᱲ ᱵᱚᱠᱟ ᱪᱳᱫᱟ ᱠᱟᱱᱟ ᱯᱮ᱾ ᱡᱟᱦᱟᱸ ᱛᱤᱱᱟᱹᱜ ᱜᱮ ᱟᱯᱮ ᱨᱳᱥᱴᱟᱨ ᱯᱮ ᱛᱮᱭᱟᱨ ᱠᱟᱱᱟ ᱥᱮ ᱠᱷᱨᱤᱥᱴᱟᱱ ᱨᱮᱱ, ᱟᱵᱚ 12 ᱜᱚᱴᱟᱝ ᱯᱟᱹᱨᱤᱥ ᱵᱷᱤᱛᱨᱤ ᱠᱷᱚᱱ ᱫᱷᱚᱨᱚᱢ ᱯᱮ ᱠᱚᱱᱵᱷᱟᱨᱴ ᱟᱠᱟᱫ, ᱟᱵᱚ ᱡᱟᱦᱟᱸ ᱫᱚ ᱠᱷᱨᱤᱥᱴᱟᱱ ᱦᱚᱲ ᱯᱮ ᱞᱟᱹᱭᱟᱹᱜ ᱠᱟᱱᱟ ᱡᱮ ᱟᱞᱮ ᱠᱚᱣᱟᱜ ᱯᱟᱹᱨᱤᱥ ᱜᱮᱯᱮ ᱚᱞᱚᱜ ᱠᱟᱱᱟ, ᱴᱷᱤᱠ ᱤᱧ ᱫᱚ ᱟᱯᱮ ᱜᱤᱧ ᱢᱮᱛᱟ ᱯᱮ ᱠᱟᱱᱟ, ᱵᱚᱠᱟ ᱪᱳᱫᱟ ᱮᱲᱟ᱾ ᱱᱩᱠᱩ ᱱᱚᱰᱮ ᱧᱮᱞ ᱠᱚᱯᱮ ᱫᱷᱟᱛ ᱜᱤᱨᱟᱹ ᱪᱮᱫ ᱠᱚ ᱪᱤᱠᱟᱹᱭᱮᱫ ᱠᱟᱱᱟ ᱟᱵᱚ ᱦᱚᱲ ᱠᱚ, ᱟᱨ ᱚᱠᱟ ᱯᱮ ᱢᱮᱛᱟ ᱵᱚᱞᱮ ᱵᱚᱱ ᱡᱩᱢᱤᱫᱚᱜᱼᱟ᱾ ᱪᱮᱫ ᱞᱮᱠᱟ ᱛᱮᱵᱚᱱ ᱡᱩᱢᱤᱫᱚᱜᱼᱟ? ᱟᱵᱚᱣᱟᱜ ᱡᱩᱢᱤᱫ ᱫᱚ ᱪᱮᱫ ᱞᱮᱠᱟᱛᱮ ᱦᱩᱭᱩᱜᱼᱟ? ᱮᱲᱟ ᱵᱚᱠᱟ ᱪᱳᱫᱟ ᱠᱟᱱᱟ ᱯᱮ᱾ ᱟᱯᱮ ᱜᱮ ᱢᱟᱥᱮ ᱞᱟᱹᱭ ᱯᱮ ᱱᱚᱣᱟ ᱠᱚᱢᱮᱱᱴ ᱢᱟᱫᱽᱫᱷᱚᱢ ᱛᱮ᱾ ᱚ ᱦᱟᱜ ᱦᱩᱭᱟᱹ᱾ ᱧᱮᱞ ᱛᱟᱠᱚ ᱯᱮ ᱱᱚᱰᱮ ᱫᱷᱟᱛ ᱜᱤᱨᱟᱹ ᱪᱮᱫ ᱠᱚ ᱪᱤᱠᱟ ᱠᱟᱱᱟ᱾ ᱚᱱᱟ ᱜᱮᱴ ᱨᱮ ᱧᱮᱞ ᱯᱮ ᱪᱮᱫ ᱠᱚ ᱞᱟᱴᱷᱟᱣ ᱠᱟᱜᱼᱟ ᱠᱚ᱾ ᱪᱮᱫᱟᱜ ᱠᱚ ᱪᱟᱞᱟᱜᱼᱟ? ᱢᱟᱱᱟ ᱠᱚᱯᱮ᱾ ᱚᱸᱰᱮ ᱜᱤᱨᱡᱟᱹ ᱟᱞᱚᱯᱮ ᱥᱮᱱ ᱦᱚᱪᱚ ᱠᱚᱣᱟ᱾ ᱟᱯᱮ ᱫᱚ ᱟᱯᱮ ᱞᱮᱠᱟ ᱜᱮ ᱜᱤᱨᱡᱟᱹᱜ ᱯᱮ᱾ ᱦᱟᱸᱰᱮ ᱫᱚ ᱢᱤᱫ ᱱᱟᱠᱷᱟ ᱨᱮ ᱵᱟᱵᱟ ᱦᱚᱲᱟᱜ ᱪᱤᱛᱟᱹᱨ ᱢᱮᱱᱟᱜᱼᱟ, ᱢᱤᱫ ᱱᱟᱠᱷᱟ ᱨᱮ ᱟᱵᱚ ᱥᱟᱱᱛᱟᱞ ᱠᱩᱲᱤᱭᱟᱜ ᱪᱤᱛᱟᱹᱨ ᱢᱮᱱᱟᱜᱼᱟ᱾ ᱛᱚ ᱪᱤᱠᱟ ᱢᱟᱱᱮ ᱟᱵᱚ ᱫᱚ ᱢᱤᱪᱚᱜ ᱛᱩᱞᱩᱡ ᱵᱚᱱ ᱢᱤᱫ ᱡᱩᱢᱤᱫ ᱮᱱᱟ? ᱮᱲᱟ ᱵᱚᱠᱟ ᱠᱟᱱᱟ ᱯᱮ᱾ ᱱᱚᱝᱠᱟ ᱟᱯᱮ ᱞᱮᱠᱟᱱ ᱯᱚᱞᱤᱴᱤᱠᱮᱞ ᱠᱷᱮᱞᱟ ᱦᱚᱲ ᱫᱚ ᱤᱧ ᱫᱚ ᱵᱟᱹᱧ ᱧᱮᱞ ᱠᱟᱜ ᱠᱚᱣᱟ᱾ ᱟᱨ ᱮᱠᱟ ᱟᱹᱰᱤ ᱢᱟᱨᱟᱝ ᱢᱟᱨᱟᱝ ᱱᱩᱠᱩ ᱨᱳᱥᱴᱟᱨ ᱠᱚ ᱞᱟᱹᱭᱟ ᱵᱚᱞᱮ, ᱨᱳᱥᱴᱟᱨ ᱟᱥᱟᱢ ᱨᱮᱱ ᱠᱮᱴᱟ ᱢᱮᱱᱟᱜ ᱠᱚᱣᱟ, ᱢᱟᱱᱮ ᱨᱳᱥᱴᱟᱨ ᱠᱚ ᱟᱥᱟᱢ ᱨᱮᱱ᱾ ᱤᱧ ᱠᱮᱴᱟ ᱫᱤᱱᱤᱧ ᱛᱷᱤᱨ ᱠᱟᱱ ᱛᱟᱦᱮᱱᱟ, ᱢᱟᱱᱮ ᱚᱱᱟᱛᱮ ᱵᱟᱹᱧ ᱨᱚᱲ ᱵᱟᱲᱟᱭᱮᱫ ᱠᱟᱱ ᱛᱟᱦᱮᱱᱟ᱾ ᱛᱚ ᱛᱤᱦᱤᱧ ᱫᱚ ᱤᱧᱟᱹᱜ ᱢᱮᱫ ᱛᱮᱧ ᱧᱮᱞᱮᱫ ᱠᱟᱱᱟ ᱟᱨ ᱤᱧᱟᱹᱜ ᱢᱚᱱ ᱨᱮ ᱵᱩᱡᱷᱟᱹᱣᱮᱫ ᱠᱟᱱᱟ ᱟᱜᱷᱟᱛ, ᱚᱱᱟᱛᱮ ᱛᱤᱦᱤᱧ ᱫᱚ ᱨᱚᱲ ᱨᱮᱱᱟᱜ ᱤᱧ ᱵᱟᱫᱽᱫᱷᱚᱭᱮᱱᱟ᱾ ᱟᱯᱮ ᱨᱮᱱ ᱦᱚᱲ ᱢᱟᱱᱟ ᱠᱚᱯᱮ, ᱢᱮᱪᱚᱜ ᱜᱤᱨᱡᱟᱹ ᱚᱲᱟᱜ ᱨᱮ ᱟᱞᱚᱯᱮ ᱥᱮᱱ ᱦᱚᱪᱚ ᱠᱚᱣᱟ᱾ ᱟᱯᱮ ᱡᱩᱫᱤ ᱯᱮ ᱤᱥᱟᱹᱭ ᱠᱟᱱᱟ, ᱟᱯᱮᱭᱟᱜ ᱜᱤᱨᱡᱟᱹ ᱚᱲᱟᱜ ᱨᱮᱜᱮ, ᱟᱯᱮ ᱟᱹᱛᱩ ᱨᱮᱜᱮ ᱢᱟᱱᱟᱣ ᱵᱟᱛᱟᱣ ᱯᱮ᱾ ᱩᱱᱠᱩ ᱛᱩᱞᱩᱡ ᱫᱚ ᱪᱮᱫᱟᱜ ᱯᱮ ᱜᱟᱛᱮᱜ ᱠᱟᱱᱟ? ᱩᱱᱠᱩ ᱢᱟᱠᱚ ᱜᱚᱜᱚᱡ ᱠᱟᱱᱟ ᱥᱮ᱾ ᱟᱜᱟᱨ ᱡᱩᱫᱤ ᱵᱟᱠᱚ ᱜᱚᱜᱚᱡ ᱠᱟᱱᱟ ᱩᱱᱠᱩ ᱦᱚᱲ, ᱟᱯᱮ ᱢᱟᱱᱟ ᱠᱚᱯᱮ᱾ ᱪᱮᱫᱟᱜ ᱢᱮᱪᱚᱜ ᱴᱷᱮᱡ ᱠᱚ ᱪᱟᱞᱟᱜ ᱠᱟᱱᱟ ᱜᱤᱨᱡᱟᱹ? ᱫᱚᱢ ᱢᱮᱱᱟᱜ ᱛᱟᱯᱮᱭᱟ, ᱢᱟᱱᱟ ᱠᱚᱯᱮ᱾ ᱫᱚᱢ ᱢᱮᱱᱟᱜ ᱛᱟᱯᱮᱭᱟ, ᱢᱟᱱᱟ ᱠᱚᱯᱮ᱾ ᱟᱨ ᱫᱚᱢ ᱵᱟᱹᱱᱩᱜ ᱛᱟᱯᱮᱭᱟ, ᱜᱚᱜᱚᱡ ᱠᱟᱱᱟ ᱠᱚ ᱪᱮᱫᱟᱜ? ᱢᱮᱰᱟᱢ ᱫᱨᱚᱯᱚᱫᱤ ᱢᱩᱨᱢᱩ ᱴᱷᱮᱱ ᱦᱚᱸ ᱟᱞᱚᱯᱮ ᱟᱥᱚᱜᱼᱟ, ᱥᱮ ᱟᱥᱟᱢ ᱥᱚᱨᱠᱟᱨ ᱴᱷᱮᱱ ᱦᱚᱸ ᱟᱞᱚᱯᱮ ᱟᱥᱚᱜᱼᱟ᱾ ᱛᱚ ᱜᱟᱛᱮ ᱠᱚ, ᱯᱷᱟᱭᱱᱟᱞᱤ ᱩᱱᱤ ᱵᱟᱹᱵᱩ ᱠᱚᱲᱟᱣᱟᱜ ᱠᱟᱛᱷᱟ ᱵᱚᱱ ᱟᱸᱡᱚᱢ ᱠᱮᱫᱟ ᱥᱮᱵᱚᱱ ᱧᱮᱞ ᱠᱮᱫᱟ, ᱦᱮᱸ ᱥᱮ ᱵᱟᱝ? ᱛᱚᱵᱮ ᱟᱹᱰᱤ ᱛᱮ ᱵᱷᱟᱵᱽᱱᱟ ᱟᱨ ᱫᱩᱠ ᱨᱮᱱᱟᱜ ᱠᱟᱛᱷᱟ ᱠᱟᱱ ᱜᱮᱭᱟ᱾ ᱨᱤᱭᱮᱞᱤᱴᱤ ᱡᱟᱦᱟᱸ ᱠᱟᱱᱟ, ᱨᱤᱭᱮᱞᱤᱴᱤ ᱠᱟᱛᱷᱟ ᱩᱱᱤ ᱵᱟᱹᱵᱩ ᱠᱚᱲᱟ ᱟᱵᱚ ᱴᱷᱮᱱ ᱥᱚᱫᱚᱨ ᱠᱮᱫᱟᱭ, ᱪᱮᱫ ᱠᱟᱱᱟ ᱵᱟᱝ ᱠᱟᱱᱟ᱾ ᱠᱟᱨᱚᱱ ᱪᱮᱫᱟᱜ ᱥᱮ ᱵᱚᱭᱦᱟ, ᱛᱤᱦᱤᱧ ᱡᱩᱫᱤ ᱥᱚᱨᱠᱟᱨ ST ᱵᱟᱭ ᱮᱢᱚᱜ ᱠᱟᱱᱟ, ᱪᱮᱫᱟᱜ ᱵᱟᱭ ᱮᱢᱚᱜ ᱠᱟᱱᱟ? ᱛᱤᱦᱤᱧ ᱥᱟᱱᱟᱢ ᱦᱚᱲ ᱡᱟᱦᱟᱸ ᱟᱥᱟᱢ ᱯᱚᱱᱚᱛ ᱨᱮ ᱥᱟᱱᱛᱟᱞ ᱢᱮᱱᱟᱜ ᱵᱚᱱᱟ, ᱥᱟᱱᱟᱢ ᱡᱩᱫᱤ ᱠᱚᱱᱵᱷᱟᱨᱴ ᱪᱟᱵᱟᱜ ᱟᱵᱚᱱ ᱥᱮ ᱫᱷᱚᱨᱚᱢ ᱵᱚᱱ ᱯᱚᱨᱤᱵᱚᱨᱛᱚᱱᱟ, ᱮᱱᱠᱷᱟᱡ ᱟᱵᱚ ᱫᱚ ST category ᱨᱮᱫᱚ ᱵᱟᱝᱵᱚᱱ ᱯᱟᱲᱟᱜ ᱠᱟᱱᱟ᱾ ᱛᱤᱦᱤᱧ ᱢᱮᱪᱚᱜ ᱞᱟᱜᱟ ᱞᱟᱜᱟ ᱛᱮᱠᱚ ᱫᱟᱞᱮᱫ ᱵᱚᱱᱟ, ᱚᱲᱟᱜ ᱠᱚ ᱡᱮᱨᱮᱫ ᱛᱟᱵᱚᱱ ᱠᱟᱱᱟ, ᱛᱤᱦᱤᱧ ᱠᱚᱪᱞᱚᱱᱮᱫ ᱵᱚᱱᱟ ᱠᱚ, ᱞᱟᱜᱟᱭᱮᱫ ᱵᱚᱱᱟ ᱠᱚ, ᱟᱨ ᱩᱱᱠᱩᱣᱟᱜ ᱚᱲᱟᱜ ᱫᱩᱣᱟᱹᱨ ᱨᱮᱜᱮ ᱪᱟᱞᱟᱣ ᱠᱟᱛᱮ ᱟᱵᱚ ᱩᱱᱠᱩ ᱨᱮᱱ ᱠᱟᱴᱷᱮᱨ ᱯᱩᱛᱩᱞ ᱞᱮᱠᱟ ᱵᱚᱱ ᱵᱮᱱᱟᱜ ᱠᱟᱱᱟ᱾ ᱡᱟᱵ ᱪᱟᱦᱮ ᱢᱮᱪᱚᱜ ᱡᱟᱦᱟᱸ ᱞᱮᱠᱟ ᱠᱚ ᱢᱮᱱᱫᱟ, ᱛᱤᱦᱤᱧ ᱚᱱᱠᱟ ᱜᱮᱵᱚᱱ ᱠᱟᱹᱢᱤᱭᱮᱫᱟ᱾ ᱟᱹᱰᱤ ᱛᱮᱫ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱ ᱜᱮᱭᱟ᱾ ᱛᱮᱦᱮᱧ ᱥᱚᱨᱠᱟᱨ ᱦᱚᱸᱭ ᱵᱟᱲᱟᱭ ᱠᱟᱱᱟ ᱢᱮᱱᱛᱮ ᱥᱟᱱᱟᱢ ᱟᱹᱫᱤᱵᱟᱹᱥᱤ ᱥᱟᱱᱛᱟᱞ ᱡᱟᱦᱟᱸᱭ ᱢᱮᱱᱟᱜ ᱠᱚᱣᱟ, ᱥᱟᱱᱟᱢ ᱫᱷᱚᱨᱚᱢ ᱠᱚ ᱯᱚᱨᱤᱵᱚᱨᱛᱚᱱᱮᱫ ᱠᱟᱱᱟ ᱥᱮ ᱠᱚ ᱠᱚᱱᱵᱷᱟᱨᱴ ᱪᱟᱵᱟᱜ ᱠᱟᱱᱟ᱾ ᱛᱮᱦᱮᱧ ST category ᱨᱮᱫᱚ ᱩᱱᱠᱩ ᱫᱚ ᱵᱟᱝ ᱠᱚ ᱯᱟᱲᱟᱜᱼᱟ᱾ ᱱᱚᱝᱠᱟ ᱦᱩᱫᱤᱥ ᱠᱟᱛᱮ ᱦᱚᱭᱛᱳ ᱯᱟᱥᱮᱡ ᱛᱮᱦᱮᱧ ᱵᱟᱭ ᱮᱢᱟ ᱵᱚᱱ ᱠᱟᱱᱟ᱾ ᱱᱚᱝᱠᱟ ᱦᱚᱸᱛᱚ ᱦᱩᱭ ᱫᱟᱲᱮᱭᱟᱜᱼᱟ᱾ ᱛᱮᱦᱮᱧ ᱥᱟᱱᱟᱢ ᱦᱚᱲ ᱜᱮ ᱟᱯᱮ ᱯᱮ ᱵᱟᱲᱟᱭ ᱜᱮᱭᱟ ᱡᱮ ᱵᱚᱞᱮ ᱡᱟᱦᱟᱸ ᱠᱷᱨᱤᱥᱴᱟᱱ ᱫᱷᱚᱨᱚᱢ ᱨᱮᱱᱟᱜ, ᱡᱟᱦᱟᱸ ᱤᱥᱟᱹᱭ ᱫᱷᱚᱨᱚᱢ ᱨᱮᱱᱟᱜ ᱠᱟᱛᱷᱟ ᱠᱟᱱᱟ, ᱤᱥᱟᱹᱭ ᱫᱷᱚᱨᱚᱢ ᱡᱟᱦᱟᱸᱭ ᱜᱮ ᱟᱯᱱᱟᱨᱟ, ᱩᱱᱤ ᱫᱚ ᱱᱟᱦᱟᱜ ST category ᱨᱮᱫᱚ ᱱᱟᱦᱟᱜ ᱵᱟᱭ ᱯᱟᱲᱟᱜ ᱠᱟᱱᱟ᱾ ᱠᱟᱨᱚᱱ ᱪᱮᱫᱟᱜ ᱥᱮ ᱩᱱᱤ ᱥᱚᱨᱠᱟᱨᱮ ᱵᱟᱲᱟᱭ ᱜᱮᱭᱟ ᱡᱮ ᱵᱚᱞᱮ ᱱᱩᱭ ᱫᱚ ST category ᱫᱚᱭ ᱵᱟᱝ ᱠᱟᱱᱟ, ᱱᱩᱭ ᱫᱚ ᱤᱥᱟᱹᱭ ᱫᱷᱚᱨᱚᱢᱮ ᱟᱯᱱᱟᱨ ᱠᱟᱜᱼᱟ, ᱟᱨ ᱤᱥᱟᱹᱭ ᱫᱷᱚᱨᱚᱢ ᱫᱚ ᱛᱤᱥ ᱨᱮᱦᱚᱸ ST category ᱨᱮᱫᱚ, ᱥᱤᱰᱩᱞ ᱴᱨᱟᱭᱤᱵᱽ ᱨᱮᱫᱚ ᱵᱟᱝ ᱮ ᱯᱟᱲᱟᱜᱼᱟ᱾ ᱩᱱᱤ ᱵᱷᱟᱞᱤ ᱢᱚᱛᱚᱱ ᱛᱮᱜᱮ ᱥᱚᱨᱠᱟᱨᱮ ᱵᱟᱲᱟᱭᱟ, ᱚᱱᱟ ᱠᱷᱟᱹᱛᱤᱨ ᱛᱮᱜᱮ ᱦᱚᱭᱛᱳ ᱯᱟᱥᱮᱡ ᱵᱟᱝ ᱠᱚ ᱮᱢᱟ ᱵᱚᱱ ᱠᱟᱱᱟ᱾ ᱛᱚ ᱩᱱᱤ ᱵᱚᱭᱦᱟ ᱡᱟᱦᱟᱸᱭ ᱨᱚᱲ ᱠᱮᱫᱟ, ᱟᱹᱰᱤ ᱛᱮ ᱡᱚᱛᱷᱟᱛ ᱟᱨ ᱟᱹᱰᱤ ᱛᱮ ᱥᱟᱹᱨᱤ ᱠᱟᱛᱷᱟᱭ ᱞᱟᱹᱭ ᱠᱮᱜᱼᱟ᱾ ᱠᱟᱨᱚᱱ ᱪᱮᱫᱟᱜ ᱥᱮ ᱟᱵᱚ ᱥᱟᱱᱛᱟᱞ ᱠᱟᱱᱟ ᱵᱚᱱ, ᱟᱵᱚ ᱫᱚ ᱪᱤᱞᱤ ᱠᱟᱱᱟ ᱵᱚᱱ? ᱥᱟᱱᱛᱟᱞ ᱠᱟᱱᱟ ᱵᱚᱱ᱾ ᱟᱵᱚ ᱫᱚ ᱵᱤᱨ, ᱵᱩᱨᱩ, ᱫᱟᱨᱮ, ᱱᱟᱹᱲᱤ, ᱯᱨᱚᱠᱨᱤᱛᱤᱠ ᱯᱩᱡᱟᱹ ᱣᱟᱞᱟ ᱦᱚᱲ ᱠᱟᱱᱟ ᱵᱚᱱ᱾ ᱟᱵᱚ ᱫᱚ ᱡᱟᱦᱟᱸᱭ ᱢᱩᱨᱛᱤ ᱯᱩᱡᱟᱹ ᱣᱟᱞᱟ ᱦᱚᱲ ᱫᱚᱵᱚᱱ ᱵᱟᱝ ᱠᱟᱱᱟ, ᱦᱮᱸ ᱥᱮ ᱵᱟᱝ? ᱟᱵᱚ ᱥᱟᱱᱟᱢ ᱦᱚᱲ ᱱᱚᱣᱟ ᱵᱚᱱ ᱵᱟᱲᱟᱭ ᱜᱮᱭᱟ᱾ ᱮᱱᱛᱮ ᱨᱮᱦᱚᱸ ᱵᱟᱲᱟᱭ ᱠᱟᱛᱮ ᱛᱮᱦᱮᱧ ᱪᱮᱫᱟᱜ ᱪᱚ ᱟᱸᱫᱷᱟᱨ ᱨᱮ ᱢᱮᱱᱟᱜ ᱵᱚᱱᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱪᱚᱞᱚ ᱮᱱᱠᱷᱟᱱ, ᱡᱟᱦᱟᱸᱭ ᱵᱟᱹᱲᱤᱡ ᱟᱞᱚᱯᱮ ᱵᱩᱡᱷᱟᱹᱣ ᱛᱟᱵᱚᱱᱟ, ᱤᱥᱟᱹᱭ ᱵᱚᱭᱦᱟ ᱡᱟᱦᱟᱸᱭ ᱢᱮᱱᱟᱜ ᱯᱮᱭᱟ, ᱧᱮᱧᱮᱞ ᱠᱟᱱᱟ ᱯᱮ ᱵᱷᱤᱰᱤᱭᱳ, ᱟᱥᱠᱮᱛ ᱟᱞᱚᱯᱮ ᱵᱩᱡᱷᱟᱹᱣ ᱛᱟᱵᱚᱱᱟ᱾ ᱪᱮᱠᱟᱭᱟᱢ ᱵᱚᱭᱦᱟ, ᱨᱤᱭᱟᱞᱤᱴᱤ ᱡᱟᱦᱟᱸ ᱠᱟᱱᱟ ᱚᱱᱟ ᱫᱚ ᱦᱤᱡᱩᱜ ᱜᱮᱭᱟ᱾ ᱤᱧᱟᱹᱜ ᱪᱮᱱᱮᱞ ᱨᱮᱫᱚ ᱦᱤᱡᱩᱜ ᱜᱮᱭᱟ, ᱮᱴᱟᱜ ᱦᱚᱲᱟᱜ ᱪᱮᱱᱮᱞ ᱨᱮᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱤᱧᱟᱹᱜ ᱪᱮᱱᱮᱞ ᱨᱮᱫᱚ ᱦᱤᱡᱩᱜ ᱜᱮᱭᱟ, ᱴᱷᱤᱠ ᱜᱮᱭᱟ? ᱛᱚ ᱪᱚᱞᱚ ᱮᱱᱠᱷᱟᱱ, ᱡᱟᱦᱟᱸᱭ ᱥᱮᱸᱜᱮᱞ ᱚᱵᱷᱤᱡᱟᱱ ᱯᱨᱮᱥᱤᱰᱮᱱᱴ ᱟᱥᱟᱢ ᱯᱚᱱᱚᱛ ᱨᱮᱱ ᱥᱳᱦᱟᱱ ᱦᱮᱢᱵᱨᱚᱢᱟᱜ ᱡᱟᱦᱟᱸ ᱠᱟᱛᱷᱟ ᱠᱟᱱᱟ, ᱩᱱᱤᱭᱟᱜ ᱦᱚᱸ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱨᱮ ᱟᱹᱜᱩ ᱠᱮᱫᱟ᱾ ᱟᱯᱮ ᱯᱮ ᱨᱩᱣᱟᱹᱜ ᱠᱟᱱ ᱨᱮᱭᱟᱜ ᱠᱟᱨᱚᱱᱤᱧ ᱯᱟᱸᱡᱟ ᱧᱟᱢ ᱟᱠᱟᱫᱼᱟ᱾ ᱮᱠᱫᱚᱢ ᱱᱟᱦᱟᱜ ᱯᱮ ᱵᱤᱥ ᱩᱛᱟᱹᱨᱚᱜᱼᱟ᱾ ᱴᱩᱠᱩᱡ ᱫᱟᱜ ᱮ ᱟᱹᱜᱩ ᱠᱮᱫᱟ᱾ ᱵᱚᱞᱮ ᱢᱤᱫᱴᱮᱱ ᱟᱹᱛᱩ ᱛᱟᱦᱮᱸ ᱠᱟᱱᱟ, ᱚᱱᱟ ᱟᱹᱛᱩ ᱨᱮᱫᱚ ᱢᱤᱫᱴᱮᱱ ᱦᱚᱲ ᱫᱤᱱᱟᱹᱢ ᱦᱤᱞᱳᱜ ᱟᱹᱰᱤ ᱟᱸᱴᱮ ᱨᱩᱣᱟᱹᱜ ᱠᱟᱱ ᱛᱟᱦᱮᱱᱟ᱾ ᱟᱫᱚ ᱟᱹᱰᱤ ᱟᱸᱴᱮ ᱨᱩᱣᱟᱹᱜ ᱠᱟᱱ ᱛᱟᱦᱮᱱ ᱠᱷᱟᱱ ᱢᱤᱫ ᱫᱤᱱ ᱫᱚ ᱵᱚᱞᱮ ᱤᱥᱟᱹᱭ ᱫᱷᱚᱨᱚᱢ ᱨᱮᱱ ᱦᱚᱲᱮ ᱪᱟᱞᱟᱣ ᱮᱱᱟ᱾ ᱟᱹᱫᱤᱵᱟᱹᱥᱤᱭᱟᱜ ᱠᱮᱨᱮᱠᱴᱟᱨ ᱦᱟᱸᱜ ᱱᱚᱝᱠᱟᱱᱟᱜ, ᱚᱱᱟ ᱠᱟᱱᱟ ᱱᱚᱣᱟ ᱠᱟᱹᱦᱱᱤ ᱨᱮᱭᱟᱜ ᱡᱚᱥ ᱫᱚ᱾ ᱟᱫᱚ ᱩᱱᱤ ᱦᱚᱲᱮ ᱨᱩᱣᱟᱹᱜ ᱠᱟᱱ ᱠᱷᱟᱡ ᱤᱥᱟᱹᱭ ᱫᱷᱚᱨᱚᱢ ᱨᱤᱱᱤᱡ ᱮ ᱪᱟᱞᱟᱣ ᱮᱱᱟ, ᱮᱠᱫᱚᱢ ᱤᱭᱟᱹ ᱠᱟᱱᱟᱭ, ᱯᱟᱥᱴᱚᱨ ᱠᱟᱱᱟᱭ, ᱟᱨ ᱪᱮᱫ ᱠᱚᱪᱚᱭ ᱯᱟᱲᱦᱟᱣ ᱧᱚᱜ ᱠᱮᱫᱟ, ᱡᱚᱛᱚᱭ ᱧᱟᱢ ᱠᱮᱫ ᱛᱮ ᱟᱫᱚᱭ ᱢᱮᱛᱟᱭ ᱠᱟᱱᱟ, "ᱫᱮᱥᱮ ᱴᱩᱠᱩᱡ ᱫᱟᱜ ᱟᱹᱜᱩᱭ ᱢᱮ᱾" ᱮᱠᱫᱚᱢ ᱴᱩᱠᱩᱡ ᱫᱟᱜ ᱛᱟᱞᱟ ᱨᱟᱪᱟᱨᱮ ᱟᱹᱜᱩ ᱠᱮᱫᱟ᱾ ᱟᱯᱮ ᱯᱮ ᱨᱩᱣᱟᱹᱜ ᱠᱟᱱ ᱨᱮᱭᱟᱜ ᱠᱟᱨᱚᱱᱤᱧ ᱯᱟᱸᱡᱟ ᱧᱟᱢ ᱟᱠᱟᱫᱼᱟ, ᱮᱠᱫᱚᱢ ᱱᱟᱦᱟᱜ ᱯᱮ ᱵᱤᱥ ᱩᱛᱟᱹᱨᱚᱜᱼᱟ᱾ ᱴᱩᱠᱩᱡ ᱫᱟᱜ ᱮ ᱟᱹᱜᱩ ᱠᱮᱫᱟ᱾ ᱟᱫᱚ ᱫᱷᱤᱨᱤ ᱵᱚᱸᱜᱟᱭᱤᱡ ᱮ, ᱢᱟᱱᱮ ᱟᱵᱚ ᱢᱟ ᱫᱷᱤᱨᱤ ᱵᱚ ᱵᱚᱸᱜᱟᱣᱟᱜᱼᱟ, ᱟᱫᱚᱭ ᱟᱹᱜᱩ ᱦᱚᱪᱚ ᱠᱮᱫᱮᱭᱟ ᱫᱷᱤᱨᱤ, ᱚᱱᱟᱭ ᱟᱹᱜᱩ ᱦᱚᱪᱚ ᱠᱮᱫᱮᱭᱟ, ᱴᱩᱠᱩᱡ ᱫᱟᱜ ᱨᱮᱭ ᱪᱟᱰᱩ ᱦᱚᱪᱚ ᱠᱮᱫᱮᱭᱟ᱾ ᱟᱫᱚ ᱫᱷᱤᱨᱤ ᱢᱟ ᱩᱱᱩᱢᱮᱱᱟ, ᱮᱠᱫᱚᱢ ᱩᱱᱤ ᱦᱚᱲᱮ ᱢᱮᱛᱟᱭ ᱠᱟᱱᱟ, "ᱧᱮᱞᱮ ᱯᱮ, ᱟᱯᱮ ᱨᱮᱱ ᱵᱚᱸᱜᱟ ᱪᱮᱫ ᱞᱮᱠᱟᱭ ᱩᱱᱩᱢ ᱴᱮᱯ ᱴᱮᱯᱮᱭᱮᱱᱟ, ᱩᱱᱤ ᱵᱟᱧᱪᱟᱣ ᱫᱷᱮᱡ ᱢᱮᱭᱟ, ᱟᱨ ᱟᱞᱮᱭᱤᱡ ᱵᱚᱸᱜᱟᱢ ᱧᱮᱞᱮᱭᱟ, ᱠᱟᱡᱽᱨᱟᱴᱤ ᱢᱟᱞᱟᱭ ᱛᱩᱫ ᱜᱚᱫ ᱠᱮᱫᱟ, ᱪᱟᱰᱩ ᱜᱚᱫ ᱠᱮᱫᱟᱭ ᱴᱩᱠᱩᱡ ᱫᱟᱜ ᱨᱮ, ᱮᱠᱫᱚᱢ ᱚᱱᱟ ᱢᱟ ᱪᱟᱯᱤᱭᱮᱱ᱾" ᱟᱫᱚᱭ ᱢᱮᱛᱟᱭ ᱠᱟᱱᱟ, "ᱱᱩᱜᱼᱩᱭ ᱧᱮᱞᱮ ᱢᱮ, ᱡᱤᱥᱩ ᱢᱟᱹᱥᱤ ᱫᱚ ᱪᱮᱛᱟᱱ ᱨᱮᱜᱮᱭ ᱛᱟᱦᱮᱸᱭᱮᱱᱟ, ᱱᱩᱭ ᱜᱮᱭ ᱵᱟᱧᱪᱟᱣ ᱫᱟᱲᱮᱭᱟᱯᱮᱭᱟ᱾" ᱩᱱᱤ ᱦᱚᱲᱮ ᱤᱥᱟᱹᱭ ᱠᱮᱫᱮᱭᱟ᱾ ᱟᱫᱚ ᱚᱱᱟᱭ ᱵᱟᱰᱟᱭ ᱠᱮᱫ ᱠᱷᱟᱡ ᱟᱛᱩ ᱨᱮᱱ ᱢᱤᱫᱴᱮᱱ ᱦᱚᱲ ᱟᱨᱦᱚᱸ ᱟᱹᱰᱤ ᱯᱟᱹᱨᱤᱥᱟᱱ ᱨᱮᱭ ᱯᱟᱲᱟᱣᱱᱟ, ᱟᱪᱪᱷᱟ, ᱪᱮᱫ ᱞᱮᱠᱟᱛᱮ ᱩᱱᱤ ᱫᱚᱭ ᱤᱥᱟᱹᱭᱮᱱᱟ? ᱛᱚᱵᱮ ᱟᱨᱦᱚᱸ ᱛᱟᱭᱚᱢ ᱛᱮᱫᱚᱭ ᱪᱟᱞᱟᱣ ᱮᱱᱟ ᱱᱩᱭᱴᱟᱜ ᱯᱟᱹᱨᱤ᱾ ᱟᱨ ᱱᱩᱭ ᱪᱟᱞᱟᱣ ᱠᱟᱛᱮ ᱮ ᱢᱮᱛᱟᱭ ᱠᱟᱱᱟ, "ᱟᱪᱪᱷᱟ, ᱟᱯᱮ ᱢᱟᱯᱮ ᱤᱥᱟᱹᱭᱮᱱ ᱪᱮᱫ ᱞᱮᱠᱟᱛᱮ?" "ᱦᱮᱸᱭᱟ, ᱟᱵᱚᱨᱮᱱ ᱵᱚᱸᱜᱟ ᱫᱚ ᱫᱟᱜ ᱨᱮᱦᱚᱸᱭ ᱩᱱᱩᱢ ᱜᱚᱡᱚᱜᱼᱟ, ᱚᱠᱟ ᱴᱷᱮᱡ ᱟᱫᱚᱭ ᱵᱟᱧᱪᱟᱣ ᱫᱟᱲᱮᱭᱟᱢᱟ? ᱚᱱᱟ ᱨᱮᱜᱮ ᱵᱟᱝ ᱟᱞᱮ ᱫᱚᱞᱮ ᱨᱩᱣᱟᱹ ᱛᱷᱟᱠᱟᱣ ᱟᱠᱟᱱᱟ᱾ ᱱᱚᱜᱼᱚᱭ ᱱᱟᱦᱟᱜ ᱡᱤᱥᱩ ᱞᱮ ᱟᱯᱱᱟᱨ ᱠᱮᱫᱮᱭᱟ, ᱱᱩᱭ ᱫᱚᱭ ᱪᱟᱯᱤᱭᱮᱱᱟ, ᱵᱤᱥᱣᱟᱹᱥ ᱯᱟᱹᱛᱭᱟᱹᱣ ᱮᱱᱟᱹᱧ ᱚᱱᱟᱛᱮ, ᱟᱨ ᱚᱱᱟᱛᱮ ᱚᱱᱟ ᱨᱮᱞᱮ ᱵᱚᱞᱚᱭᱮᱱᱟ᱾" ᱟᱪᱪᱷᱟ, ᱛᱚᱵᱮ ᱱᱩᱭᱴᱟᱜ ᱦᱚᱲ ᱦᱚᱸ ᱪᱟᱞᱟᱠ ᱧᱚᱜ ᱮ ᱛᱟᱦᱮᱸ ᱠᱟᱱᱟ᱾ ᱟᱫᱚᱭ ᱢᱮᱛᱟᱣ ᱫᱮᱭᱟ, "ᱴᱷᱤᱠ ᱜᱮᱭᱟ, ᱩᱱᱤ ᱢᱟ ᱟᱪᱪᱷᱟᱭ ᱚᱱᱠᱟᱭᱮᱱᱟ ᱟᱨ ᱚᱱᱟ ᱠᱟᱨᱚᱱ ᱛᱮᱢ ᱤᱥᱟᱹᱭᱮᱱᱟ, ᱛᱚᱵᱮ ᱫᱮᱞᱟ ᱤᱧ ᱦᱚᱸ ᱢᱤᱫᱴᱮᱱᱤᱧ ᱩᱫᱩᱜ ᱟᱢᱟ ᱦᱟᱸᱜ, ᱟᱨ ᱦᱟᱸᱜ ᱮᱢ ᱵᱩᱡᱷᱟᱹᱣᱟ ᱪᱮᱫ ᱠᱟᱱᱟ᱾" ᱟᱫᱚ ᱚᱱᱮ ᱤᱫᱤ ᱠᱮᱫᱮᱭᱟ ᱩᱱᱤ ᱯᱟᱹᱨᱤ ᱮᱠᱚᱢ ᱜᱟᱰᱟ ᱥᱮᱫ᱾ ᱟᱫᱚ ᱜᱟᱰᱟ ᱥᱮᱫ ᱤᱫᱤ ᱠᱮᱫᱮ ᱠᱷᱟᱡ ᱢᱤᱫᱴᱮᱡ ᱱᱟᱞᱟ ᱛᱟᱦᱮᱸ ᱠᱟᱱᱟ᱾ ᱚᱱᱟ ᱱᱟᱞᱟ ᱟᱲᱮ ᱨᱮᱭ ᱫᱩᱲᱩᱵ ᱦᱚᱪᱚ ᱠᱮᱫᱮᱭᱟ, "ᱢᱟᱭᱟ ᱫᱩᱲᱩᱵ ᱢᱮ, ᱤᱧ ᱞᱟᱹᱭᱟᱢ ᱞᱟᱹᱜᱤᱫ ᱪᱮᱫ ᱞᱮᱠᱟᱜ ᱠᱟᱱᱟ ᱱᱟᱦᱟᱜ᱾" ᱟᱫᱚᱭ ᱫᱩᱲᱩᱵ ᱦᱚᱪᱚ ᱠᱮᱫᱮᱭᱟ᱾ ᱤᱱᱟᱹ ᱛᱟᱭᱱᱚᱢ ᱩᱱᱤ ᱯᱟᱹᱨᱤ ᱵᱩᱡᱷᱟᱹᱣᱟᱭ ᱠᱟᱱᱟ, ᱚᱱᱟ ᱠᱟᱡᱽᱨᱟᱴᱤ ᱢᱟᱞᱟᱭ ᱤᱫᱤ ᱟᱠᱟᱫ ᱪᱮᱛᱟᱱ ᱥᱮᱫ ᱮ ᱪᱟᱯᱟᱫ ᱜᱚᱫ ᱠᱟᱫᱟ᱾ ᱟᱨᱮ ᱪᱟᱯᱟᱫ ᱜᱚᱫ ᱠᱟᱫ ᱠᱷᱟᱡ ᱮᱠᱟ ᱚᱱᱟ ᱠᱟᱡᱽᱨᱟᱴᱤ ᱢᱟᱞᱟ ᱫᱚ ᱰᱚᱵᱚᱞ ᱰᱚᱵᱚᱞ ᱟᱹᱛᱩᱭᱮᱱᱟ᱾ ᱟᱫᱚ ᱱᱩᱭ ᱦᱚᱲᱮ ᱢᱮᱛᱟᱭ ᱠᱟᱱᱟ, "ᱧᱮᱞᱮ ᱢᱮ, ᱩᱱᱤ ᱡᱤᱥᱩᱭ ᱵᱟᱧᱪᱟᱣ ᱫᱟᱲᱮᱭᱟᱢᱟ? ᱟᱡ ᱜᱮ ᱟᱹᱛᱩ ᱪᱟᱞᱟᱣᱮᱱ ᱦᱮᱡ ᱛᱟᱨᱟᱭ, ᱟᱢᱮ ᱵᱟᱧᱪᱟᱣ ᱫᱟᱲᱮᱭᱟᱢᱟ? ᱟᱢᱮ ᱵᱟᱧᱪᱟᱣ ᱫᱟᱲᱮᱭᱟᱢᱟ?" ᱟᱫᱚ ᱤᱱᱟᱹ ᱛᱟᱭᱱᱚᱢ ᱟᱨᱦᱚᱸ ᱫᱷᱤᱨᱤᱭ ᱥᱟᱵ ᱠᱮᱫᱟ ᱟᱨ ᱫᱟᱜ ᱨᱮᱭ ᱪᱟᱯᱟᱫ ᱠᱮᱫᱟ, "ᱧᱮᱞᱮ ᱢᱮ, ᱟᱵᱚᱨᱮᱱ ᱵᱚᱸᱜᱟ ᱱᱚᱸᱰᱮ ᱜᱮᱭ ᱛᱟᱦᱮᱸᱭᱮᱱᱟ, ᱟᱢ ᱞᱩᱲᱩ ᱵᱮᱱᱟᱣ ᱠᱟᱛᱮ ᱮ ᱫᱷᱚᱨᱚᱢᱮ ᱵᱚᱫᱚᱞ ᱦᱚᱪᱚ ᱟᱠᱟᱫ ᱢᱮᱭᱟ᱾" ᱚᱱᱮ ᱟᱨᱦᱚᱸᱭ ᱨᱩᱣᱟᱹᱲ ᱟᱹᱜᱩ ᱠᱮᱫᱮᱭᱟ᱾ ᱛᱟᱨ ᱢᱟᱱᱮ ᱩᱱᱟᱹᱜ ᱥᱟᱯᱷᱟ ᱵᱚᱦᱚᱜ ᱟᱵᱚᱱ ᱟᱹᱫᱤᱵᱟᱹᱥᱤ ᱫᱚ, ᱢᱟᱱᱮ ᱡᱟᱦᱟᱸ ᱥᱮᱫ ᱮ ᱤᱫᱤ ᱢᱮᱭᱟ ᱚᱱᱛᱮ ᱜᱮᱢ ᱪᱟᱞᱟᱜᱼᱟ, ᱟᱢᱟᱜ ᱵᱤᱪᱟᱹᱨ ᱫᱚ ᱵᱟᱹᱱᱩᱜᱼᱟ᱾ ᱟᱫᱚ ᱚᱱᱟᱛᱮ ᱱᱤᱛ ᱫᱚ ᱟᱵᱚ ᱥᱟᱨᱱᱟ ᱫᱷᱚᱨᱚᱢ ᱨᱮᱭᱟᱜ ᱵᱚᱱ ᱞᱟᱹᱲᱦᱟᱹᱭ ᱠᱟᱱ ᱠᱷᱟᱡ, ᱟᱯᱮ ᱚᱱᱟ ᱯᱟᱹᱛᱭᱟᱹᱣ ᱟᱨ ᱵᱤᱥᱣᱟᱹᱥ ᱫᱚᱦᱚ ᱠᱟᱜ ᱡᱟᱹᱨᱩᱲᱟ᱾ ᱛᱚ ᱜᱟᱛᱮ ᱠᱚ, ᱯᱷᱟᱭᱱᱟᱞᱤ ᱡᱟᱦᱟᱸᱭ ᱥᱮᱸᱜᱮᱞ ᱚᱵᱷᱤᱭᱟᱱ ᱠᱟᱨᱭᱟᱠᱟᱨᱛᱟ ᱯᱨᱮᱥᱤᱰᱮᱱᱴ ᱡᱟᱦᱟᱸᱭ ᱫᱚ ᱥᱚᱦᱚᱱ ᱦᱮᱢᱵᱨᱚᱢᱟᱜ ᱠᱟᱛᱷᱟ ᱵᱚᱱ ᱟᱸᱡᱚᱢ ᱠᱮᱫᱟ ᱟᱨ ᱵᱚᱱ ᱵᱟᱲᱟᱭ ᱠᱮᱫᱟ, ᱦᱮᱸ ᱥᱮ ᱵᱟᱝ? ᱛᱚᱵᱮ ᱛᱤᱱᱟᱹᱜ ᱡᱚᱛᱷᱟᱛ ᱡᱚᱛᱷᱟᱛ ᱠᱟᱛᱷᱟᱭ ᱞᱟᱹᱭ ᱠᱮᱫᱟᱭ ᱟᱨᱮ ᱵᱟᱲᱟᱭ ᱦᱚᱪᱚ ᱠᱮᱫ ᱵᱚᱱᱟ᱾ ᱥᱟᱹᱨᱤᱜᱮ ᱟᱹᱰᱤ ᱫᱩᱠ ᱨᱮᱱᱟᱜ ᱟᱨ ᱵᱷᱟᱵᱽᱱᱟ ᱨᱮᱱᱟᱜ ᱠᱟᱛᱷᱟ ᱠᱟᱱᱟ ᱜᱟᱛᱮ ᱠᱚ, ᱡᱮ ᱵᱚᱞᱮ ᱟᱥᱟᱢ ᱯᱚᱱᱚᱛ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱛᱮᱦᱮᱧ ᱟᱯᱱᱟᱨᱟᱜ ᱡᱟᱦᱟᱸ ᱥᱤᱥᱴᱮᱢ ᱠᱟᱱ ᱛᱟᱵᱚᱱᱟ, ᱨᱤᱛᱤ ᱨᱮᱣᱟᱡᱽ ᱠᱟᱱ ᱛᱟᱵᱚᱱᱟ, ᱚᱱᱟ ᱥᱟᱱᱟᱢ ᱦᱤᱲᱤᱧ ᱠᱟᱛᱮ ᱮᱴᱟᱜ ᱫᱷᱚᱨᱚᱢ ᱨᱮᱱᱟᱜ ᱵᱚᱱ ᱟᱯᱱᱟᱨᱮᱫ ᱠᱟᱱᱟ᱾ ᱱᱚᱣᱟ ᱫᱚ ᱛᱷᱚᱲᱟ ᱜᱟᱱ ᱜᱟᱞᱟᱛ, ᱛᱷᱚᱲᱟ ᱜᱟᱱ ᱫᱚ ᱵᱟᱝᱟ, ᱵᱷᱟᱞᱤ ᱜᱟᱞᱟᱛ ᱠᱟᱱᱟ᱾ ᱜᱟᱞᱟᱛ ᱠᱟᱱᱟ, ᱠᱟᱨᱚᱱ ᱡᱮᱴᱟ ᱥᱟᱹᱨᱤ ᱠᱟᱱᱟ ᱥᱟᱹᱨᱤ ᱜᱮᱵᱚᱱ ᱢᱮᱛᱟᱜᱼᱟ᱾ ᱠᱟᱨᱚᱱ ᱪᱮᱫᱟᱜ ᱥᱮ ᱟᱵᱚ ᱫᱚ ᱯᱨᱟᱠᱨᱤᱛᱤᱠ ᱯᱩᱡᱟᱹ ᱣᱟᱞᱟ ᱦᱚᱲ ᱠᱟᱱᱟ ᱵᱚᱱ, ᱟᱵᱚ ᱫᱚ ᱥᱤᱰᱩᱞ ᱴᱨᱟᱭᱤᱵᱽ ᱨᱮᱱ ᱦᱚᱲ ᱠᱟᱱᱟ ᱵᱚᱱ, ST category ᱦᱚᱲ ᱠᱟᱱᱟ ᱵᱚᱱ᱾ ᱛᱤᱦᱤᱧ ᱮᱴᱟᱜ ᱡᱟᱵ ᱫᱷᱚᱨᱚᱢ ᱵᱚᱱ ᱯᱚᱨᱤᱵᱚᱨᱛᱚᱱᱟ, ᱡᱟᱦᱟᱸᱴᱟᱜ ᱨᱮᱜᱮ, ᱪᱟᱦᱮ ᱵᱟᱝᱜᱟᱞᱤ ᱨᱮᱵᱚᱱ ᱯᱚᱨᱤᱵᱚᱨᱛᱚᱱ, ᱪᱟᱦᱮ ᱢᱩᱥᱞᱟᱹ ᱨᱮᱵᱚᱱ ᱯᱚᱨᱤᱵᱚᱨᱛᱚᱱ, ᱪᱟᱦᱮ ᱤᱥᱟᱹᱭ ᱫᱷᱚᱨᱚᱢ ᱠᱷᱨᱤᱥᱴᱟᱱ ᱨᱮᱵᱚᱱ ᱯᱚᱨᱤᱵᱚᱨᱛᱚᱱ, ᱟᱵᱚ ᱡᱩᱫᱤ ᱵᱚᱱ ᱯᱚᱨᱤᱵᱚᱨᱛᱚᱱᱟ, ᱮᱱᱠᱷᱟᱱ ST category ᱨᱮᱱᱟᱜ ᱡᱟᱦᱟᱸ ᱞᱟᱵᱷ ᱠᱟᱱᱟ, ᱥᱤᱰᱩᱞ ᱴᱨᱟᱭᱤᱵᱽ ᱨᱮᱱᱟᱜ ᱡᱟᱦᱟᱸ ᱞᱟᱵᱷ ᱠᱟᱱᱟ, ᱟᱨᱚᱠᱥᱚᱱ ᱨᱮᱱᱟᱜ ᱡᱟᱦᱟᱸ ᱞᱟᱵᱷ ᱠᱟᱱᱟ, ᱛᱤᱥ ᱨᱮᱦᱚᱸ ᱵᱟᱝᱵᱚᱱ ᱧᱟᱢᱟ᱾ ᱱᱚᱣᱟ ᱫᱚ ᱦᱟᱛ ᱪᱷᱟᱲᱟ ᱟᱵᱚᱱ, ᱱᱚᱣᱟ ᱫᱚ 100% ᱠᱟᱱᱟ᱾ ᱟᱨ ᱯᱟᱥᱮᱡ ᱦᱚᱭᱛᱳ ᱟᱥᱟᱢ ᱥᱚᱨᱠᱟᱨ ᱱᱚᱣᱟ ᱠᱟᱛᱷᱟ ᱩᱱᱤ ᱵᱟᱲᱟᱭ ᱜᱮᱭᱟ ᱵᱷᱟᱞᱤ ᱢᱚᱛᱚᱱ ᱛᱮᱜᱮ, ᱚᱱᱟ ᱛᱮᱜᱮ ᱯᱟᱥᱮᱡ ST ᱫᱚ ᱱᱟᱦᱟᱜ ᱵᱟᱝ ᱠᱚ ᱮᱢᱟ ᱵᱚᱱ ᱠᱟᱱᱟ᱾ ᱤᱱᱟᱹ ᱠᱟᱡᱟᱠ ᱵᱚᱱ ᱢᱟᱝ ᱮᱫ ᱠᱟᱱ ᱨᱮᱦᱚᱸ ᱵᱟᱭ ᱮᱢᱟ ᱵᱚᱱ ᱠᱟᱱᱟ᱾ ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ, ᱟᱹᱰᱤ ᱛᱮ ᱪᱤᱱᱛᱟᱹ ᱨᱮᱱᱟᱜ ᱠᱟᱛᱷᱟ ᱠᱟᱱᱟ᱾ ᱛᱤᱦᱤᱧ ᱱᱩᱱᱟᱹᱜ ᱜᱟᱱ ᱞᱟᱹᱲᱦᱟᱹᱭ ᱠᱟᱛᱮ ᱛᱤᱦᱤᱧ ᱪᱮᱫ ᱚᱠᱟᱴᱟᱜ ᱨᱮᱦᱚᱸ ᱵᱟᱝᱵᱚᱱ ᱞᱟᱦᱟ ᱫᱟᱲᱮᱭᱟᱜ ᱠᱟᱱᱟ? ᱵᱟᱝᱵᱚᱱ ᱞᱟᱦᱟᱜ ᱠᱟᱱᱟ, ᱠᱟᱨᱚᱱ ᱟᱵᱚ ᱟᱵᱚ ᱛᱟᱞᱟ ᱨᱮᱜᱮ ᱛᱟᱯᱟᱢ ᱠᱟᱹᱡᱤᱭᱟᱹ ᱟᱹᱰᱤ ᱵᱟᱹᱲᱛᱤ ᱢᱮᱱᱟᱜᱼᱟ, ᱦᱤᱝᱥᱟᱹ ᱡᱩᱞᱩᱢ ᱟᱹᱰᱤ ᱠᱟᱡᱟᱠ ᱢᱮᱱᱟᱜᱼᱟ᱾ ᱛᱮᱦᱮᱧ ᱟᱵᱚ ᱟᱵᱚ ᱦᱚᱲ ᱢᱚᱫᱽᱫᱷᱮ ᱨᱮᱜᱮ ᱜᱟᱫᱫᱟᱨ ᱢᱮᱱᱟᱜ ᱵᱚᱱᱟ, ᱥᱚᱛᱨᱩ ᱵᱟᱹᱭᱨᱤ ᱢᱮᱱᱟᱜ ᱵᱚᱱᱟ᱾ ᱮᱭ ᱠᱷᱟᱹᱛᱤᱨ ᱛᱮ ᱛᱮᱦᱮᱧ ᱟᱵᱚ ᱱᱚᱝᱠᱟ ᱫᱚᱥᱟ ᱟᱥᱟᱢ ᱯᱚᱱᱚᱛ ᱨᱮ᱾ ᱟᱹᱰᱤ ᱛᱮ ᱦᱟᱦᱟᱲᱟ ᱟᱨ ᱫᱩᱠᱡᱚᱱᱚᱠ ᱠᱟᱛᱷᱟ ᱠᱟᱱᱟ᱾ ᱡᱟᱵ ᱱᱚᱣᱟ ᱠᱚ ᱠᱟᱛᱷᱟ ᱤᱧ ᱵᱟᱲᱟᱭ ᱠᱮᱫᱟ ᱟᱨᱤᱧ ᱜᱩᱱᱟᱹᱱ ᱮᱱᱟᱹᱧ, ᱦᱩᱫᱤᱥ ᱮᱱᱟᱹᱧ, ᱛᱚᱵᱮ ᱥᱟᱹᱨᱤᱜᱮ ᱟᱹᱰᱤ ᱛᱮ ᱦᱟᱦᱟᱲᱟᱧ ᱵᱩᱡᱷᱟᱹᱣ ᱠᱮᱫᱟ, ᱟᱹᱰᱤ ᱛᱮ ᱫᱩᱠ ᱦᱚᱸᱧ ᱵᱩᱡᱷᱟᱹᱣ ᱠᱮᱫᱟ ᱟᱨ ᱠᱚᱥᱴᱚ ᱦᱚᱸᱧ ᱵᱩᱡᱷᱟᱹᱣ ᱠᱮᱫᱟ᱾ ᱴᱷᱤᱠ ᱜᱮᱭᱟ, ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ᱾ ᱱᱚᱣᱟ ᱠᱚ ᱵᱟᱨᱮᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱜ ᱨᱤᱯᱞᱟᱭ ᱤᱧ ᱮᱢᱟ ᱯᱮ ᱛᱟᱵᱚᱱᱟ᱾ ᱴᱷᱤᱠ ᱜᱮᱭᱟ, ᱛᱚ ᱪᱚᱞᱚ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾